ᱡᱟᱱᱟᱢ ᱢᱟᱦᱟ ᱥᱟᱹᱜᱩᱱ ᱫᱟᱨᱟᱢ᱾ ᱢᱟ᱾ ᱦᱮᱯᱤ᱾ ᱦᱚᱸ᱾ ᱴᱷᱤᱠ ᱜᱮᱭᱟ᱾ ᱡᱚᱦᱟᱨ ᱜᱮ ᱥᱟᱱᱟᱢ ᱠᱚ, ᱫᱟᱢᱩ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱯᱮ ᱧᱮᱞ ᱫᱟᱲᱮᱭᱟᱜ ᱠᱟᱱᱟ, ᱛᱚ ᱤᱧ ᱦᱚᱸ ᱚᱲᱟᱜ ᱨᱮᱜᱮ ᱢᱤᱱᱟᱹᱧᱟ᱾ ᱟᱨ ᱪᱟᱞᱟᱣᱮᱱ ᱢᱟᱲᱟᱝ ᱟᱜ ᱵᱷᱤᱰᱤᱭᱳ ᱯᱮ ᱧᱮᱞ ᱠᱮᱫ ᱜᱮᱭᱟ, ᱠᱟᱥᱠᱟᱢ ᱜᱚᱰᱟ ᱨᱮᱭᱟᱜ, ᱛᱚ ᱚᱱᱟ ᱯᱮ ᱧᱮᱞ ᱠᱟᱜ ᱜᱮᱭᱟ᱾ ᱛᱚ ᱚᱸᱰᱮᱱᱟᱜ ᱡᱟᱦᱟᱸ ᱠᱤᱪᱷᱩ ᱡᱤᱞ ᱡᱚᱢ ᱨᱮᱱᱟᱜ ᱥᱤᱱ ᱠᱚ ᱦᱟᱸᱜ ᱵᱟᱹᱧ ᱫᱮᱠᱷᱟᱣ ᱟᱠᱟᱫ ᱯᱮ ᱛᱟᱵᱚᱱᱟ, ᱛᱚ ᱚᱱᱟ ᱵᱚᱱ ᱧᱮᱞ ᱧᱚᱜᱟ ᱟᱨ ᱚᱠᱟ ᱞᱮᱠᱟ ᱦᱟᱸᱜ ᱵᱚᱱ ᱧᱮᱞᱟ᱾ ᱛᱚ ᱢᱟᱲᱟᱝ ᱥᱮᱫ ᱧᱮᱞ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱛᱚ ᱥᱟᱵᱥᱠᱨᱟᱭᱤᱵ ᱛᱟᱵᱚᱱ ᱯᱮ᱾ ᱟᱨ ᱢᱟᱱᱮ ᱞᱚᱜᱚᱱ ᱜᱮ ᱦᱟᱸᱜ 1K subscriber ᱥᱮᱴᱮᱨᱚᱜ ᱠᱟᱱᱟ᱾ ᱛᱚ 1K subscriber ᱞᱟᱹᱜᱤᱫ ᱛᱮ ᱟᱯᱮ ᱟᱹᱰᱤ ᱞᱟᱹᱜᱤᱫ ᱯᱮ ᱥᱟᱹᱵᱤᱫᱚᱜᱼᱟ, ᱡᱟᱦᱟᱸᱭ ᱠᱚᱯᱮ ᱥᱟᱵᱥᱠᱨᱟᱭᱤᱵ ᱛᱟᱵᱚᱱᱟ᱾ ᱢᱟ ᱛᱚᱵᱮ ᱠᱷᱟᱱ ᱟᱨ ᱧᱮᱞ ᱛᱟᱵᱚᱱ ᱯᱮ᱾ ᱟᱨ ᱴᱷᱤᱠ ᱜᱮᱭᱟ, ᱵᱷᱤᱰᱤᱭᱳ ᱠᱚ ᱥᱮᱭᱟᱨ ᱛᱟᱵᱚᱱ ᱯᱮ᱾ ᱛᱚ ᱴᱷᱤᱠ ᱜᱮᱭᱟ, ᱢᱟ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱯᱮ᱾ ᱵᱟᱲᱟᱭ ᱠᱟᱱᱟ᱾ ᱟᱨ ᱩᱱᱠᱩ ᱚᱸᱰᱮ ᱛᱤᱱᱟᱹᱜ ᱢᱮᱱᱟᱜ ᱠᱚᱣᱟ, ᱴᱳᱴᱟᱞ ᱞᱮ ᱜᱚᱡ ᱟᱠᱟᱫ ᱠᱚᱣᱟ 15ᱴᱤ ᱥᱤᱢ ᱞᱮ ᱜᱚᱡ ᱟᱠᱟᱫ ᱠᱚᱣᱟ᱾ ᱟᱨ ᱠᱷᱟᱹᱥᱤ ᱯᱮᱭᱟ ᱞᱮ ᱜᱚᱡ ᱟᱠᱟᱫ ᱠᱚᱣᱟ ᱱᱟᱦᱟᱜ, ᱯᱩᱨᱟᱹ ᱦᱟᱸᱜ ᱞᱮ ᱡᱚᱢ ᱠᱚ ᱞᱟᱜᱟᱱ᱾ ᱟᱨ ᱚᱱᱟ ᱵᱚᱦᱚᱜ ᱯᱮ ᱧᱮᱞ ᱫᱟᱲᱮᱭᱟᱜ ᱠᱟᱱᱟ ᱦᱟᱸᱜ, ᱱᱚᱜᱼᱚᱭ ᱵᱟᱨᱭᱟ ᱟᱨ ᱢᱤᱫᱴᱟᱝ ᱵᱚᱦᱚᱜ ᱫᱚ ᱦᱟᱸᱜ ᱨᱚ ᱦᱩᱭ ᱠᱟᱜᱼᱟ ᱞᱮ᱾ ᱟᱨ ᱱᱚᱜᱼᱚᱭ ᱥᱤᱢ ᱠᱚ ᱢᱮᱱᱟᱜ ᱠᱚᱜᱮᱭᱟ ᱱᱟᱦᱟᱜ᱾ ᱟᱨ ᱱᱚᱛᱮ ᱯᱩᱨᱟᱹ ᱠᱚ ᱮᱱᱮᱡ ᱦᱚᱸᱞᱮ ᱮᱱᱮᱡ ᱟᱠᱟᱫᱼᱟ᱾ ᱮᱱᱮᱡ ᱦᱚᱸ ᱯᱩᱨᱟᱹ ᱞᱮ ᱮᱱᱮᱡ ᱟᱠᱟᱫ ᱢᱤᱫ ᱧᱤᱫᱟᱹ᱾ ᱟᱨ ᱱᱚᱜᱼᱚᱭ ᱧᱮᱞᱮᱫᱼᱟ ᱯᱮ ᱯᱩᱨᱟᱹ ᱥᱤᱢ ᱯᱩᱴᱩᱨ ᱪᱟᱞᱟᱜ ᱠᱟᱱᱟ ᱱᱚᱛᱮ ᱨᱮ᱾ ᱥᱤᱢ ᱯᱩᱴᱩᱨ ᱪᱟᱞᱟᱜ ᱠᱟᱱᱟ᱾ ᱮᱠᱫᱚᱢ ᱥᱤᱢ ᱯᱩᱴᱩᱨ ᱱᱚᱜᱼᱚᱭ ᱟᱹᱰᱤ ᱥᱚᱠᱛᱚ ᱪᱟᱞᱟᱜ ᱠᱟᱱᱟ᱾ ᱟᱨ ᱱᱚᱛᱮ ᱟᱹᱰᱤ ᱥᱚᱠᱛᱚ, ᱢᱟᱱᱮ ᱟᱹᱰᱤ ᱥᱚᱠᱛᱚ ᱛᱮᱦᱮᱧ ᱫᱚ ᱢᱤᱫ ᱧᱤᱫᱟᱹ ᱞᱮ ᱵᱮᱸᱜᱮᱫ ᱟᱠᱟᱫᱼᱟ᱾ ᱡᱤᱞ ᱡᱚᱢ ᱞᱟᱹᱜᱤᱫ ᱯᱮᱲᱟ ᱠᱚ ᱦᱤᱡᱩᱜ ᱢᱟ, ᱟᱞᱚ ᱠᱚ ᱟᱹᱲᱤᱥᱚᱜ ᱢᱟ ᱠᱤ ᱵᱟᱝᱟ ᱡᱤᱞ ᱠᱚᱢ ᱠᱚᱢ ᱠᱚ ᱮᱢᱟ ᱞᱮᱭᱟ᱾ ᱟᱪᱪᱷᱟ, ᱚᱱᱟ ᱪᱤᱠᱟᱹ ᱯᱮᱭᱟ ᱠᱷᱟᱹᱥᱤ ᱟᱨ 15ᱴᱤ ᱥᱤᱢ ᱜᱚᱡ ᱦᱩᱭ ᱠᱟᱱᱟ᱾ 15ᱴᱤ ᱥᱤᱢ᱾ ᱟᱨᱦᱚᱸ ᱯᱳᱞᱴᱤ ᱱᱤᱛᱚᱜ ᱟᱹᱜᱩ ᱦᱩᱭᱩᱜᱼᱟ ᱱᱟᱦᱟᱜ, ᱠᱤᱪᱷᱩ ᱜᱷᱟᱹᱲᱤᱡ ᱯᱚᱨᱮ ᱠᱷᱟᱡ ᱜᱮ, ᱥᱮᱛᱟᱜ ᱞᱮᱱ ᱠᱷᱟᱡ ᱜᱮ᱾ ᱟᱞᱚ ᱵᱟᱹᱧ ᱫᱟᱲᱮᱭᱟᱜ ᱠᱟᱱᱟ, ᱥᱚᱵᱽᱡᱤ ᱠᱚ ᱛᱮᱭᱟᱨᱚᱜ ᱠᱟᱱᱟ ᱱᱚᱰᱮ᱾ ᱟᱨ ᱚᱱᱛᱮ ᱱᱟᱦᱟᱜ ᱢᱮᱱᱟᱜᱼᱟ᱾ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱣᱟ ᱵᱞᱚᱜ ᱫᱚ ᱤᱱᱟᱹᱜᱮ᱾ ᱛᱚ ᱯᱮ ᱵᱟᱲᱟᱭ ᱜᱮᱭᱟ, ᱱᱚᱰᱮ ᱠᱟᱥᱠᱟᱢ ᱜᱚᱰᱟ ᱨᱮ ᱛᱮᱦᱮᱧ ᱫᱚ ᱢᱮᱱᱟᱜ ᱦᱩᱭᱩᱜ ᱜᱮᱭᱟ᱾ ᱟᱨ ᱠᱟᱥᱠᱟᱢ ᱜᱚᱰᱟ ᱦᱚᱸ ᱵᱟᱝ ᱪᱟᱞᱟᱣ ᱦᱩᱭ ᱠᱟᱱᱟ, ᱢᱟᱱᱮ ᱛᱮᱦᱮᱧ ᱢᱤᱫ ᱧᱤᱫᱟᱹ ᱵᱮᱸᱜᱮᱫ ᱦᱩᱭ ᱠᱟᱱᱟ, ᱢᱟᱱᱮ ᱡᱤᱞ ᱠᱚ ᱥᱟᱢᱵᱟᱣ ᱦᱩᱭ ᱠᱟᱱᱟ, ᱧᱮᱞ ᱠᱟᱛᱮ ᱜᱮ ᱛᱟᱵᱚᱱᱟ ᱛᱚ ᱢᱮᱱᱛᱮ ᱤᱭᱟᱹ ᱨᱮ ᱢᱮᱱᱟᱜᱼᱟ᱾ ᱛᱚ ᱟᱨ ᱡᱤᱞ ᱠᱚ ᱯᱩᱨᱟᱹ ᱥᱟᱢᱵᱟᱣ ᱦᱩᱭᱱᱟ, ᱟᱨ ᱛᱚ ᱡᱤᱞ ᱠᱚ ᱛᱮᱭᱟᱨ ᱦᱩᱭᱩᱜ ᱠᱟᱱᱟ, ᱟᱨ ᱩᱱᱠᱩ ᱪᱟᱞᱟᱣ ᱦᱩᱭ ᱞᱮᱱᱟ᱾ ᱟᱨ ᱛᱮᱦᱮᱧ ᱯᱮ ᱧᱮᱞ ᱫᱟᱲᱮᱭᱟᱜ ᱛᱟᱵᱚᱱᱟ, ᱯᱩᱨᱟᱹ ᱟᱹᱰᱤ ᱰᱮᱧᱡᱟᱨ ᱜᱮ ᱱᱟᱦᱟᱜ ᱯᱩᱨᱟᱹ ᱡᱤᱞ ᱛᱮᱭᱟᱨᱚᱜ ᱠᱟᱱᱟ᱾ ᱟᱨ ᱡᱤᱞ ᱫᱚ ᱵᱟᱲᱟᱭ ᱡᱮ ᱥᱤᱢ ᱢᱮᱨᱚᱢ ᱡᱤᱞ ᱟᱨ ᱥᱩᱠᱨᱤ ᱛᱮᱭᱟᱨᱚᱜ ᱞᱟᱹᱜᱤᱫ ᱱᱟᱦᱟᱜ ᱵᱟᱹᱠᱤ ᱢᱮᱱᱟᱜᱼᱟ᱾ ᱛᱚ ᱟᱨ ᱚᱠᱟ ᱞᱮᱠᱟ ᱛᱮᱭᱟᱨᱚᱜ ᱠᱟᱱᱟ, ᱛᱚ ᱴᱷᱤᱠ ᱜᱮᱭᱟ, ᱢᱟᱲᱟᱝ ᱵᱚᱱ ᱧᱮᱞ ᱞᱮᱜᱮ᱾ ᱠᱟᱥᱢᱤᱨᱤ ᱢᱤᱨᱪᱤ᱾ ᱚᱱᱟ ᱫᱚ ᱵᱟᱯᱮ ᱮᱢ ᱟᱠᱟᱫᱼᱟ᱾ ᱚᱱᱟ ᱨᱮᱱᱟᱜ ᱞᱮᱯᱮ ᱛᱤᱱᱟᱹᱜ? ᱟᱵᱚᱭᱤᱡ ᱢᱤᱥᱛᱨᱤ, ᱚᱡᱤᱛ ᱢᱤᱥᱛᱨᱤ ᱜᱚᱢᱠᱮ᱾ ᱦᱮᱸ ᱥᱮ? ᱪᱷᱩᱴᱟᱹᱣ ᱦᱩᱭ ᱠᱟᱱᱟ᱾ ᱴᱷᱤᱠ, ᱴᱷᱤᱠ, ᱪᱷᱩᱴᱟᱹᱣ ᱫᱚᱨᱠᱟᱨ ᱜᱮ᱾ ᱥᱩᱫᱟᱢ ᱫᱚ ᱵᱟᱹᱪᱩᱜ ᱜᱮᱭᱟ᱾ ᱚᱠᱟ ᱪᱚ ᱪᱟᱞᱟᱣ ᱮᱱᱟ ᱥᱩᱫᱟᱢ ᱫᱟ ᱢᱟ᱾ ᱛᱤᱱᱟᱹᱜ ᱜᱟᱱ? ᱦᱮᱸ, ᱴᱷᱤᱠ ᱜᱟᱱ ᱜᱮ᱾ ᱦᱟᱯᱮ, ᱦᱟᱯᱮ, ᱚᱱᱟ ᱟᱨ ᱚᱱᱟ ᱟᱹᱰᱤ ᱠᱚᱢ ᱢᱮᱱᱟᱜᱼᱟ ᱚᱱᱟ ᱫᱚ᱾ ᱩᱱᱟᱹᱜ ᱰᱷᱮᱨ ᱨᱮ ᱟᱨᱚ ᱱᱚᱣᱟ ᱫᱚ ᱟᱨᱚ ᱠᱚᱢᱮᱱ ᱜᱮᱭᱟ᱾ ᱟᱨ ᱠᱤ ᱱᱟᱥᱮᱱᱟᱜ ᱫᱟᱜ ᱵᱟᱵᱚ ᱫᱩᱞᱟ? ᱧᱤᱫᱟᱹ ᱯᱩᱨᱟᱹ ᱟᱹᱰᱤ ᱥᱚᱠᱛᱚ ᱞᱮ ᱮᱱᱮᱡ ᱟᱠᱟᱫ, ᱟᱹᱰᱤ ᱥᱚᱠᱛᱚ, ᱟᱹᱰᱤ ᱥᱚᱠᱛᱚ ᱧᱤᱫᱟᱹ ᱞᱮ ᱮᱱᱮᱡ ᱟᱠᱟᱫ᱾ ᱯᱷᱩᱞ ᱞᱮ ᱮᱱᱡᱚᱭ ᱟᱠᱟᱫ ᱧᱤᱫᱟᱹ, ᱯᱩᱨᱟᱹ ᱟᱹᱰᱤ ᱥᱚᱠᱛᱚ᱾ ᱟᱨ ᱧᱤᱫᱟᱹ ᱦᱚᱸ ᱯᱩᱨᱟᱹ ᱞᱮ ᱮᱱᱡᱚᱭ ᱟᱠᱟᱫ᱾ ᱛᱚ ᱛᱮᱦᱮᱧ ᱦᱚᱸ ᱟᱨᱦᱚᱸ ᱞᱮ ᱮᱱᱡᱚᱭᱟ ᱱᱟᱜ, ᱧᱮᱞ ᱠᱚᱢ᱾ ᱟᱨ ᱛᱤᱱ ᱵᱟᱡᱟ ᱠᱷᱚᱡ ᱠᱟᱹᱥᱤ ᱠᱚ ᱜᱮᱫ ᱟᱠᱟᱫ ᱠᱚᱣᱟ ᱛᱟᱦᱞᱮ? ᱛᱮᱦᱮᱧ ᱫᱚ ᱡᱤᱞ ᱞᱮ ᱜᱮᱫ ᱟᱠᱟᱫ ᱠᱚᱣᱟ 2 ᱵᱟᱡᱟ ᱠᱷᱚᱡᱟᱜ 9:30 ᱵᱟᱡᱮ, ᱥᱮᱛᱟᱜ 9:30 ᱵᱟᱡᱮ᱾ ᱧᱤᱫᱟᱹ 2 ᱵᱟᱡᱮ ᱠᱷᱚᱱᱟᱜ ᱥᱮᱛᱟᱜ 9:30 ᱵᱟᱡᱮ ᱦᱟᱹᱨᱤᱡ ᱞᱮ ᱜᱮᱫ ᱟᱠᱟᱫ ᱠᱚᱣᱟ ᱡᱤᱞ᱾ ᱯᱮᱭᱟ ᱠᱷᱟᱹᱥᱤ᱾ ᱯᱮᱭᱟ ᱠᱷᱟᱹᱥᱤ ᱟᱨ 15ᱴᱤ ᱥᱤᱢ᱾ ᱡᱚᱛᱚ ᱥᱟᱺᱰᱤ᱾ ᱟᱨ ᱡᱚᱛᱚ ᱥᱟᱺᱰᱤ ᱞᱮ ᱜᱚᱡ ᱞᱮᱫ ᱠᱚᱣᱟ᱾ ᱛᱚ ᱧᱮᱞ ᱠᱚᱯᱮ, ᱛᱚ ᱴᱷᱤᱠ ᱜᱮ, ᱧᱮᱞ ᱟᱠᱟᱫ ᱯᱮ᱾ ᱟᱨ ᱡᱤᱞ ᱦᱟᱸᱜ ᱚᱠᱟ ᱞᱮᱠᱟ, ᱛᱤᱱᱟᱹᱜ ᱜᱟᱱ ᱯᱮᱲᱟ ᱠᱚ ᱦᱮᱡ ᱟᱠᱟᱱᱟ, ᱚᱱᱟ ᱦᱚᱸᱧ ᱫᱮᱠᱷᱟᱣ ᱟᱯᱮ ᱛᱟᱵᱚᱱᱟ᱾ ᱟᱨ ᱯᱮᱲᱟ ᱫᱚ ᱢᱚᱴᱟᱢᱩᱴᱤ ᱰᱷᱮᱨ ᱜᱮᱠᱚ ᱦᱮᱡ ᱟᱠᱟᱱᱟ ᱛᱮᱦᱮᱧ ᱫᱚ, ᱦᱚᱞᱟ ᱠᱷᱚᱱᱟᱜ ᱫᱚ ᱛᱮᱦᱮᱧ ᱫᱚ ᱰᱷᱮᱨ ᱜᱮ᱾ ᱛᱚ ᱦᱚᱞᱟᱱᱟᱜ ᱵᱷᱤᱰᱤᱭᱳ ᱦᱚᱸ ᱵᱟᱹᱧ ᱟᱯᱞᱳᱰ ᱟᱠᱟᱫᱼᱟ, ᱛᱚ ᱡᱚᱛᱚ ᱢᱤᱫ ᱥᱟᱶ ᱛᱮᱧ ᱟᱯᱞᱳᱰᱟ᱾ ᱟᱨ ᱧᱮᱞ ᱛᱟᱵᱚᱱ ᱯᱮ ᱱᱟᱜ᱾ ᱛᱟᱦᱞᱮ ᱢᱮᱱᱟᱜ ᱠᱚᱣᱟ᱾ ᱟᱨ ᱯᱮ ᱧᱮᱞ ᱫᱟᱲᱮᱭᱟᱜ ᱠᱟᱱᱟ, ᱵᱟᱨᱛᱷᱰᱮ ᱞᱮ ᱢᱟᱱᱟᱣᱮᱫᱼᱟ, ᱩᱱᱤ ᱵᱟᱨᱛᱷᱰᱮ ᱞᱮ ᱢᱟᱱᱟᱣᱮᱫᱼᱟ, ᱟᱨ ᱵᱤᱠᱨᱟᱢ ᱫᱟ ᱵᱟᱨᱛᱷᱰᱮ ᱞᱮ ᱢᱟᱱᱟᱣᱮᱫᱼᱟ᱾ ᱟᱨ ᱵᱟᱨᱛᱷᱰᱮ ᱵᱚᱭ ᱫᱚ ᱚᱠᱟᱭᱱᱟᱭ? ᱦᱮᱸ, ᱵᱟᱨᱛᱷᱰᱮ ᱵᱚᱭ ᱱᱚᱰᱮ ᱢᱮᱱᱟᱭ ᱜᱮᱭᱟ᱾ ᱫᱩᱲᱩᱵ, ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ, ᱟᱹᱵᱤᱱ ᱫᱩᱲᱩᱵ ᱵᱤᱱ᱾ बैठो, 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 बैठो रे। ᱟᱨ ᱪᱚᱞᱚ᱾ ᱛᱮ᱾ ᱪᱚᱞᱚ, ᱱᱟᱛᱮ ᱠᱟᱹᱴᱤᱡ᱾ ᱱᱟ, ᱢᱮᱱᱟᱜ ᱞᱤᱧᱟ᱾ ᱵᱟᱝᱟ᱾ ᱟᱪᱪᱷᱟ, ᱱᱚᱣᱟ ᱫᱚ ᱟᱹᱨᱩᱵ ᱟᱹᱜᱩᱭᱟ ᱯᱮ ᱥᱮ᱾ ᱵᱟᱨᱛᱷᱰᱮ ᱯᱟᱨᱴᱤ ᱨᱮ ᱪᱮᱫ ᱞᱮᱠᱟᱢ ᱵᱩᱡᱷᱟᱹᱣᱮᱫᱼᱟ ᱱᱟ? ᱦᱮᱸ᱾ ᱡᱟᱱᱟᱢ ᱢᱟᱦᱟ ᱥᱟᱹᱜᱩᱱ ᱫᱟᱨᱟᱢ᱾ ᱢᱟ᱾ Happy birthday. Happy birthday. Happy birthday to you. Happy birthday to you. ᱜᱟᱛᱮ ᱜᱟᱛᱮ ᱛᱮ ᱠᱮᱢᱮᱨᱟ ᱠᱚ᱾ Happy birthday to you. ᱦᱮᱸ, ᱠᱮᱠ ᱠᱤᱨᱤᱧ ᱠᱮᱜᱼᱟ᱾ ᱟᱪᱪᱷᱟ᱾ ᱦᱚᱸ᱾ ᱦᱮᱸ, ᱛᱟᱭᱱᱚᱢ ᱮᱱᱟᱭ᱾ ᱱᱟᱣᱟ᱾ ᱱᱟᱭ, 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 ᱥᱩᱨ ᱨᱮ ᱢᱮᱱᱟᱭ᱾ ᱦᱮᱸ, ᱠᱟᱹᱴᱤᱡ ᱠᱟᱹᱴᱤᱡ ᱠᱚ᱾ ᱵᱚᱸᱜᱟ ᱢᱟᱲᱟᱝ ᱱᱟᱛᱮ ᱨᱮ ᱢᱮᱱᱟᱜ ᱠᱚᱣᱟ ᱱᱩᱠᱩ᱾ ᱢᱟ ᱥᱟᱵ ᱢᱮ, ᱥᱟᱵ ᱢᱮ, ᱥᱟᱵ ᱛᱟᱵᱚᱱ ᱢᱮ, ᱥᱟᱵ ᱛᱟᱵᱚᱱ ᱢᱮ᱾ Happy birthday. ᱦᱮᱸ᱾ ᱥᱟᱵ, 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 ᱥᱟᱵ᱾ ᱮᱠᱫᱚᱢ᱾ ᱚᱱᱟ ᱤᱭᱟᱹ ᱛᱟᱦᱮᱸ ᱠᱟᱱ ᱫᱚ᱾ ᱪᱮᱫ ᱞᱮᱠᱟ ᱠᱚ ᱞᱚᱴᱟ ᱠᱟᱱᱟ ᱵᱟᱯᱨᱮ᱾ ᱦᱚᱸ᱾ ᱴᱷᱤᱠ ᱜᱮᱭᱟ᱾ ᱪᱮᱫ? ᱟᱹᱵᱤᱱ ᱫᱚ ᱵᱟᱫᱞᱤ ᱠᱚᱢᱚᱨ᱾ ᱵᱟᱥ, ᱵᱟᱥ, ᱵᱟᱥ᱾ ᱨᱮᱭᱟᱲ ᱜᱮ᱾ ᱛᱤᱱᱟᱹᱜ, ᱟᱪᱪᱷᱟ, ᱛᱤᱱᱟᱹᱜ?